ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ ᱞᱤᱧ ᱪᱟᱞ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮ ᱡᱟᱦᱟᱸ ᱵᱮᱱᱟᱣ ᱟᱠᱟᱱᱟ, ᱚᱱᱟ ᱟᱯᱮ ᱟᱹᱞᱤᱧᱟᱜ ᱛᱷᱟᱢᱵᱱᱮᱞ ᱨᱮᱯᱮ ᱧᱮᱞ ᱟᱠᱟᱫ ᱜᱮᱭᱟ᱾ ᱡᱩᱫᱤ ᱦᱚᱸ ᱛᱷᱟᱢᱵᱱᱮᱞ ᱧᱮᱞ ᱠᱟᱛᱮ ᱵᱟᱯᱮ ᱵᱩᱡᱷᱟᱹᱣ ᱫᱟᱲᱮ ᱟᱠᱟᱫ ᱠᱷᱟᱱ, ᱛᱚ ᱟᱹᱞᱤᱧᱟᱜ ᱵᱷᱤᱰᱤᱭᱳ ᱨᱮ ᱢᱟᱲᱟᱝ ᱥᱮᱱ ᱡᱚᱲᱟᱣ ᱛᱟᱦᱮᱱ ᱯᱮ, ᱮᱱᱠᱷᱟᱱ ᱡᱚᱛᱚ ᱠᱟᱛᱷᱟ ᱯᱮ ᱵᱟᱰᱟᱭ ᱫᱟᱲᱮᱭᱟᱜᱼᱟ᱾ ᱛᱚ ᱛᱮᱦᱮᱧ ᱵᱷᱤᱰᱤᱭᱳ ᱵᱮᱱᱟᱣ ᱨᱮᱱᱟᱜ ᱢᱟᱠᱥᱚᱫ ᱫᱚ ᱱᱚᱣᱟ ᱠᱟᱱᱟ ᱡᱮ ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳ ᱟᱹᱞᱤᱧᱟᱜ ᱪᱮᱱᱮᱞ ᱨᱮᱞᱤᱧ ᱯᱳᱥᱴ ᱞᱮᱫ ᱛᱟᱦᱮᱸᱱ᱾ ᱚᱱᱟ ᱵᱷᱤᱰᱤᱭᱳ ᱨᱮᱫᱚ ᱱᱚᱝᱠᱟ ᱞᱤᱧ ᱞᱟᱹᱭ ᱞᱮᱫ ᱛᱟᱦᱮᱸᱫ, ᱡᱟᱦᱟᱸ ᱚᱞᱪᱤᱠᱤ ᱩᱥᱟᱹᱨᱟ ᱚᱞ ᱠᱚᱢᱯᱤᱴᱤᱥᱚᱱ ᱢᱤᱫᱴᱟᱝ ᱫᱚᱦᱚ ᱞᱮᱱ ᱛᱟᱦᱮᱸᱫ᱾ ᱛᱚ ᱚᱱᱟ ᱫᱚ ᱱᱟᱦᱟᱜ 14 ᱛᱟᱹᱨᱤᱠᱷ, ᱡᱟᱱᱩᱣᱟᱨᱤ 14 ᱨᱮ ᱚᱱᱟ ᱫᱚ ᱠᱚᱢᱯᱤᱴᱤᱥᱚᱱ ᱦᱩᱭᱩᱜ ᱠᱟᱛᱷᱟ, ᱢᱮᱱᱠᱷᱟᱱ 15 ᱛᱟᱹᱨᱤᱠᱷ ᱚᱱᱟ ᱨᱮᱱᱟᱜ ᱨᱮᱡᱟᱞᱴ ᱚᱰᱚᱠᱚᱜ ᱠᱟᱛᱷᱟ᱾ ᱚᱱᱟ ᱡᱤᱱᱤᱥᱴᱟ, ᱚᱱᱟ ᱠᱚᱢᱯᱤᱴᱤᱥᱚᱱ ᱫᱚ ᱦᱟᱸᱜ ᱠᱤᱪᱷᱩ ᱫᱤᱱ ᱞᱟᱹᱜᱤᱫ ᱞᱤᱧ ᱛᱷᱩᱠᱟᱹᱢ ᱫᱚᱦᱚᱭᱮᱫᱼᱟ᱾ ᱛᱷᱩᱠᱟᱹᱢ ᱫᱚᱦᱚ ᱨᱮᱱᱟᱜ ᱢᱚᱛᱞᱚᱵ ᱱᱚᱣᱟ ᱦᱩᱭᱩᱜ ᱠᱟᱱᱟ, ᱛᱚ ᱟᱹᱞᱤᱧ ᱦᱚᱸ ᱴᱟᱭᱤᱢ ᱠᱤᱪᱷᱩ ᱵᱟᱹᱞᱤᱧ ᱧᱟᱢᱮᱫᱼᱟ᱾ ᱛᱟᱨᱯᱚᱨᱮ ᱟᱨ ᱜᱚᱢᱠᱮ ᱠᱚᱠᱚ ᱢᱮᱥᱮᱡᱽ ᱟᱹᱞᱤᱧ ᱠᱟᱱ ᱛᱟᱦᱮᱸᱫ ᱟᱠᱚᱣᱟᱜ ᱯᱨᱚᱵᱞᱮᱢ ᱤᱫᱤ ᱠᱟᱛᱮ᱾ ᱯᱨᱚᱵᱞᱮᱢ ᱫᱚ ᱱᱚᱣᱟ ᱠᱟᱱᱟ ᱡᱮ ᱚᱱᱟ ᱠᱚᱢᱯᱤᱴᱤᱥᱚᱱ ᱨᱮᱫᱚ ᱛᱤᱱᱟᱹᱜ ᱯᱮᱰ ᱵᱷᱟᱨᱥᱚᱱ ᱛᱟᱦᱮᱸ ᱠᱟᱱᱟ, ᱡᱟᱦᱟᱸ 9 ᱴᱟᱠᱟ, ᱡᱟᱦᱟᱸ 9 ᱨᱩᱯᱤᱡᱽ ᱯᱮᱢᱮᱱᱴ ᱠᱟᱛᱮ ᱚᱱᱟ ᱠᱚᱢᱯᱤᱴᱤᱥᱚᱱ ᱨᱮᱫᱚ ᱫᱟᱣ ᱯᱮ ᱦᱟᱛᱟᱣ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱚᱱᱟ ᱫᱚ ᱠᱟᱹᱴᱤᱡ ᱞᱤᱧ ᱪᱮᱧᱡᱮᱥ ᱟᱠᱟᱫᱼᱟ, ᱡᱟᱦᱟᱸ ᱞᱤᱧ ᱵᱚᱫᱞᱟᱣ ᱟᱠᱟᱫᱼᱟ᱾ ᱚᱱᱟ ᱵᱚᱫᱞᱟᱣ ᱨᱮᱱᱟᱜ ᱠᱟᱨᱚᱱ ᱫᱚ ᱱᱚᱣᱟ ᱠᱟᱱᱟ ᱡᱮ ᱵᱟᱠᱚ ᱯᱮᱢᱮᱱᱴ ᱫᱟᱲᱮᱭᱟᱜ ᱠᱟᱱ ᱛᱟᱦᱮᱸᱫ᱾ ᱟᱨ ᱟᱹᱞᱤᱧ ᱟᱨ ᱡᱷᱚᱛᱚ ᱚᱠᱚᱭ ᱠᱚ ᱪᱟᱦᱟᱣᱮᱫ ᱛᱟᱦᱮᱸᱫ, ᱢᱮᱱᱠᱷᱟᱱ ᱩᱱᱠᱩ ᱦᱚᱸ ᱫᱟᱣ ᱵᱟᱠᱚ ᱦᱟᱛᱟᱣ ᱫᱟᱲᱮᱭᱟᱜ ᱠᱟᱱ ᱛᱟᱦᱮᱸᱫ᱾ ᱚᱱᱟ ᱠᱷᱟᱹᱛᱤᱨ ᱱᱚᱣᱟ ᱫᱚ ᱯᱷᱨᱤ ᱚᱯᱷ ᱠᱚᱥᱴ, ᱯᱩᱨᱟᱹ ᱯᱷᱨᱤ ᱛᱮ ᱱᱚᱣᱟ ᱠᱚᱢᱯᱤᱴᱤᱥᱚᱱ ᱨᱮ ᱫᱟᱣ ᱯᱮ ᱦᱟᱛᱟᱣ ᱫᱟᱲᱮᱭᱟᱜᱼᱟ᱾ ᱛᱚ ᱚᱱᱟ ᱥᱤᱨᱯᱟᱹ ᱫᱚ ᱦᱟᱸᱜ ᱤᱱᱟᱹᱜ ᱜᱮ ᱛᱟᱦᱮᱱᱟ, ᱡᱟᱦᱟᱸ ᱞᱮᱠᱟ ᱴᱚᱯ 10 ᱛᱟᱦᱮᱸ ᱠᱟᱱᱟ, ᱡᱟᱦᱟᱸ 10 ᱜᱚᱴᱟᱝ ᱥᱤᱨᱯᱟᱹ ᱛᱟᱦᱮᱸ ᱠᱟᱱᱟ, ᱤᱱᱟᱹ ᱥᱤᱨᱯᱟᱹ ᱜᱮ ᱛᱟᱦᱮᱱᱟ, ᱯᱩᱭᱥᱟᱹ ᱴᱟᱠᱟ ᱦᱚᱸ ᱤᱱᱟᱹ ᱜᱮ ᱛᱟᱦᱮᱱᱟ᱾ ᱟᱨ ᱯᱷᱚᱨᱢ ᱫᱚ ᱦᱟᱸᱜ, ᱚᱱᱟ ᱯᱷᱚᱨᱢ ᱚᱠᱟ ᱱᱤᱛᱚᱜ ᱦᱟᱸᱜ ᱟᱯᱮ ᱴᱷᱮᱱ ᱞᱤᱝᱠ ᱢᱮᱱᱟᱜᱼᱟ, ᱚᱱᱟ ᱫᱚ ᱟᱨ ᱢᱤᱫᱴᱟᱝ ᱪᱮᱧᱡᱮᱥᱚᱜᱼᱟ᱾ ᱛᱚ ᱟᱨ ᱢᱤᱫᱴᱮᱱ ᱞᱤᱧ ᱪᱮᱧᱡᱟ ᱚᱱᱟ ᱯᱷᱚᱨᱢ ᱨᱮ᱾ ᱛᱚ ᱚᱱᱟ ᱠᱷᱟᱹᱛᱤᱨ ᱵᱟᱹᱞᱤᱧ ᱫᱚᱦᱚᱭᱟ᱾ ᱛᱚ ᱚᱱᱟ ᱫᱚ ᱟᱹᱰᱤᱜᱟᱱ ᱰᱤᱴᱮᱞᱥ ᱞᱤᱧ ᱚᱞ ᱞᱮᱫ ᱛᱟᱦᱮᱸᱫ, ᱡᱟᱦᱟᱸ ᱰᱤᱴᱮᱞᱥ ᱢᱚᱛᱞᱚᱵ ᱡᱷᱚᱛᱚᱣᱟᱜ ᱞᱤᱧ ᱤᱫᱤᱭᱮᱫ ᱛᱟᱦᱮᱸᱫ, ᱢᱮᱱᱠᱷᱟᱱ ᱚᱱᱠᱟ ᱫᱚ ᱵᱟᱝ, ᱡᱟᱥᱴ ᱢᱤᱫᱴᱟᱝ ᱚᱱᱟ ᱯᱷᱚᱨᱢ ᱯᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ ᱚᱱᱟ ᱰᱤᱯᱷᱟᱨᱮᱱᱥ ᱫᱚ᱾ ᱛᱚ ᱚᱱᱟ ᱞᱟᱛᱟᱨ ᱨᱮ ᱱᱟᱦᱟᱜ ᱱᱚᱣᱟ ᱵᱷᱤᱰᱤᱭᱳ ᱰᱮᱥᱠᱨᱤᱯᱥᱚᱱ ᱨᱮ ᱚᱱᱟ ᱯᱷᱚᱨᱢ ᱫᱚ ᱞᱤᱝᱠ ᱞᱤᱧ ᱮᱢ ᱠᱟᱜᱼᱟ, ᱚᱸᱰᱮ ᱠᱷᱚᱱ ᱟᱯᱮ ᱯᱮ ᱯᱷᱤᱞᱟᱯ ᱫᱟᱲᱮᱭᱟᱜᱼᱟ᱾ ᱟᱨ ᱵᱟᱝᱠᱷᱟᱱ ᱟᱹᱞᱤᱧᱟᱜ ᱣᱮᱵᱥᱟᱭᱤᱴ ᱢᱟᱫᱽᱫᱷᱚᱢ ᱛᱮᱦᱚᱸ ᱱᱟᱦᱟᱜ ᱯᱮ ᱯᱷᱤᱞᱟᱯ ᱫᱟᱲᱮᱭᱟᱜᱼᱟ᱾ ᱚᱱᱟ ᱣᱮᱵᱥᱟᱭᱤᱴ ᱢᱟᱫᱽᱫᱷᱚᱢ ᱛᱮᱜᱮ ᱱᱟᱦᱟᱜ ᱞᱤᱧ ᱢᱮᱱᱮᱫ ᱛᱟᱦᱮᱸᱫ᱾ ᱛᱚ ᱚᱱᱟ ᱟᱹᱞᱤᱧᱟᱜ ᱣᱮᱵᱥᱟᱭᱤᱴ ᱪᱟᱞᱟᱣ ᱠᱟᱛᱮ ᱚᱸᱰᱮ ᱠᱷᱚᱱ ᱟᱯᱮ ᱰᱟᱭᱨᱮᱠᱴ ᱚᱱᱟ ᱯᱷᱚᱨᱢ ᱯᱮ ᱯᱷᱤᱞᱟᱯ ᱫᱟᱲᱮᱭᱟᱜᱼᱟ᱾ ᱛᱚ ᱚᱱᱟ ᱣᱮᱵᱥᱟᱭᱤᱴ ᱨᱮ ᱪᱮᱫ ᱞᱮᱠᱟ ᱯᱷᱚᱨᱢ ᱯᱮ ᱯᱷᱤᱞᱟᱯᱟ, ᱚᱱᱟ ᱞᱟᱹᱜᱤᱫ ᱟᱨ ᱢᱤᱫᱴᱟᱝ ᱵᱷᱤᱰᱤᱭᱳ ᱱᱟᱦᱟᱜ ᱞᱤᱧ ᱟᱹᱜᱩᱭᱟ᱾ ᱛᱚ ᱮᱱᱠᱷᱟᱱ ᱚᱱᱟ ᱵᱷᱤᱰᱤᱭᱳ ᱨᱮᱫᱚ ᱯᱩᱨᱟᱹ ᱥᱴᱮᱯ ᱵᱟᱭ ᱥᱴᱮᱯ ᱟᱯᱮ ᱯᱷᱚᱨᱢ ᱪᱮᱫ ᱞᱮᱠᱟ ᱯᱮ ᱯᱷᱤᱞᱟᱯᱟ, ᱚᱱᱟ ᱞᱤᱧ ᱫᱮᱠᱷᱟᱣᱟ, ᱦᱮᱸ ᱥᱮ᱾ ᱟᱨ ᱪᱮᱫ ᱞᱮᱠᱟ ᱣᱮᱵᱥᱟᱭᱤᱴ ᱠᱚ ᱵᱚᱞᱚᱱᱟ, ᱚᱱᱟ ᱣᱮᱵᱥᱟᱭᱤᱴ ᱨᱮᱱᱟᱜ ᱞᱤᱝᱠ ᱦᱚᱸ ᱟᱹᱞᱤᱧᱟᱜ ᱰᱮᱥᱠᱨᱤᱯᱥᱚᱱ ᱨᱮ ᱱᱟᱦᱟᱜ ᱞᱤᱧ ᱮᱢ ᱠᱟᱜᱼᱟ, ᱮᱱᱠᱷᱟᱱ ᱚᱸᱰᱮ ᱯᱮ ᱵᱟᱲᱟᱭ ᱫᱟᱲᱮᱭᱟᱜᱼᱟ᱾ ᱛᱚ ᱱᱚᱰᱮ ᱟᱨ ᱢᱤᱫᱴᱤᱡ ᱠᱟᱛᱷᱟ ᱞᱤᱧ ᱞᱟᱹᱭ ᱫᱚᱦᱚᱭᱟ᱾ ᱛᱚ ᱱᱚᱣᱟ ᱱᱟᱦᱟᱜ ᱠᱚᱢᱯᱤᱴᱤᱥᱚᱱ ᱦᱩᱭᱩᱜ ᱛᱟᱵᱚᱱᱟ, ᱱᱚᱣᱟ ᱠᱚᱢᱯᱤᱴᱤᱥᱚᱱ ᱨᱮᱫᱚ ᱱᱚᱣᱟ ᱱᱟᱦᱟᱜ ᱚᱞᱪᱤᱠᱤ ᱩᱥᱟᱹᱨᱟ ᱚᱞ ᱦᱩᱭᱩᱜ ᱠᱟᱱ ᱫᱚ, ᱱᱚᱣᱟ ᱪᱮᱫ ᱯᱮ ᱚᱞᱟ? ᱛᱚ ᱚᱱᱟ ᱚᱞ ᱞᱟᱹᱜᱤᱫ ᱛᱮ ᱠᱷᱟᱱ ᱫᱚ ᱢᱤᱫᱴᱟᱝ ᱱᱟᱦᱟᱜ ᱟᱹᱞᱤᱧ ᱥᱴᱳᱨᱤ ᱞᱤᱧ ᱮᱢᱚᱜᱼᱟ᱾ ᱥᱴᱳᱨᱤ ᱜᱮ ᱱᱟᱦᱟᱜ ᱯᱮ ᱚᱞᱟ ᱟᱯᱮᱭᱟᱜ ᱠᱷᱟᱛᱟ ᱨᱮ, ᱢᱤᱫᱴᱟᱝ ᱯᱞᱮᱱ ᱯᱮᱯᱟᱨ ᱨᱮ ᱵᱟᱝᱠᱷᱟᱱ ᱫᱚ A4 paper ᱨᱮ, ᱚᱱᱟ ᱚᱞ ᱠᱟᱛᱮ ᱯᱩᱨᱟᱹ ᱢᱳᱵᱟᱭᱤᱞ ᱛᱮ ᱯᱷᱳᱴᱳ ᱠᱟᱛᱮ ᱱᱚᱣᱟ PDF create ᱠᱟᱛᱮ ᱵᱟᱝᱠᱷᱟᱱ ᱫᱚ JPG ᱨᱮ ᱵᱮᱱᱟᱣ ᱠᱟᱛᱮ ᱚᱱᱟ ᱯᱷᱚᱨᱢ ᱨᱮ ᱟᱯᱞᱳᱰ ᱛᱮ ᱦᱩᱭ ᱟᱯᱮᱭᱟ᱾ ᱟᱨ ᱵᱟᱝᱠᱷᱟᱱ ᱫᱚ ᱦᱳᱣᱟᱴᱥᱮᱯ ᱜᱨᱩᱯ ᱨᱮ, ᱦᱳᱣᱟᱴᱥᱮᱯ ᱜᱨᱩᱯ ᱨᱮ ᱱᱟᱦᱟᱜ ᱡᱚᱛᱚ ᱦᱚᱲ ᱠᱚ ᱧᱮᱞ ᱫᱟᱲᱮᱭᱟᱜᱼᱟ, ᱧᱮᱞᱟ ᱠᱚ᱾ ᱛᱚ ᱚᱱᱟ ᱫᱚ ᱱᱟᱦᱟᱜ ᱵᱟᱝ, ᱟᱹᱞᱤᱧᱟᱜ ᱚᱱᱟ ᱯᱷᱚᱨᱢ ᱢᱟᱫᱽᱫᱷᱚᱢ ᱛᱮᱜᱮ ᱵᱟᱝᱠᱷᱟᱱ ᱟᱹᱞᱤᱧᱟᱜ ᱢᱮᱞ ID ᱨᱮ ᱵᱷᱮᱡᱟ ᱫᱟᱲᱮᱭᱟᱜᱼᱟ ᱯᱮ, ᱪᱮᱫ ᱦᱚᱸ ᱚᱥᱩᱵᱤᱫᱷᱟ ᱵᱟᱝ᱾ ᱛᱚ ᱚᱱᱟ ᱪᱮᱫ ᱞᱮᱠᱟ ᱱᱟᱦᱟᱜ ᱯᱮ ᱵᱷᱮᱡᱟᱭᱟ, ᱪᱮᱫ ᱞᱮᱠᱟ ᱯᱮ ᱚᱞᱟ, ᱚᱱᱟ ᱨᱮᱱᱟᱜ ᱰᱮᱢᱳ ᱡᱟᱥᱴ ᱢᱤᱫᱴᱟᱝ ᱟᱨ ᱴᱤᱡ ᱵᱷᱤᱰᱤᱭᱳ ᱱᱟᱦᱟᱜ ᱟᱹᱜᱩ ᱠᱟᱛᱮ ᱞᱤᱧ ᱦᱤᱡᱩᱜᱼᱟ᱾ ᱛᱚ ᱚᱱᱟ ᱫᱚ ᱜᱟᱯᱟ ᱵᱷᱤᱛᱤᱨ ᱨᱮᱞᱤᱧ ᱟᱯᱞᱳᱰ ᱠᱟᱜᱼᱟ ᱱᱟᱦᱟᱜ, ᱛᱚ ᱪᱮᱫ ᱞᱮᱠᱟ ᱦᱩᱭᱩᱜᱼᱟ᱾ ᱛᱚ ᱚᱱᱟ ᱵᱷᱤᱰᱤᱭᱳ ᱧᱮᱞ ᱠᱟᱛᱮ ᱯᱮ ᱵᱟᱲᱟᱭ ᱫᱟᱲᱮᱭᱟᱜᱼᱟ, ᱮᱱᱠᱷᱟᱱ ᱵᱟᱠᱷᱟᱱ ᱱᱟᱦᱟᱜ ᱵᱟᱠᱚ ᱵᱩᱡᱷᱟᱹᱣ ᱫᱟᱲᱮᱭᱟᱜᱼᱟ, ᱵᱷᱩᱞ ᱵᱷᱟᱞ ᱟᱯᱮ᱾ ᱛᱚ ᱠᱟᱹᱴᱤᱡ ᱛᱩᱞᱩᱝ ᱞᱟᱹᱜᱤᱫ ᱪᱮᱫᱟᱜ ᱯᱮ ᱵᱷᱩᱞᱟ? ᱛᱚ ᱚᱱᱟ ᱜᱮ ᱡᱟᱥᱴ ᱢᱤᱫᱴᱟᱝ ᱰᱮᱢᱳ ᱟᱹᱜᱩ ᱠᱟᱛᱮ ᱱᱟᱦᱟᱜ ᱞᱤᱧ ᱦᱤᱡᱩᱜᱼᱟ᱾ ᱛᱚ ᱚᱱᱟ ᱰᱮᱢᱳ ᱧᱮᱞ ᱠᱟᱛᱮ ᱟᱯᱮ ᱚᱱᱟ ᱵᱮᱥ ᱪᱮᱦᱨᱟ ᱵᱩᱡᱷᱟᱹᱣ ᱫᱟᱲᱮᱭᱟᱜᱼᱟ᱾ ᱛᱚ ᱵᱷᱤᱰᱤᱭᱳ ᱫᱚ ᱦᱟᱸᱜ ᱱᱤᱱᱟᱹᱜ ᱜᱮ ᱛᱟᱦᱮᱸ ᱠᱟᱱᱟ᱾ ᱟᱨ ᱪᱮᱫ ᱠᱚ ᱵᱟᱯᱮ ᱵᱩᱡᱷᱟᱹᱣ ᱞᱮᱫᱟ, ᱚᱱᱟ ᱵᱟᱹᱲᱛᱤ ᱠᱟᱛᱷᱟ ᱵᱟᱲᱟᱭ ᱞᱟᱹᱜᱤᱫ ᱛᱮ ᱠᱷᱟᱱ ᱫᱚ ᱟᱹᱞᱤᱧᱟᱜ ᱠᱚᱢᱮᱱᱴ ᱥᱮᱠᱥᱚᱱ ᱨᱮ ᱚᱞ ᱯᱮ, ᱟᱨ ᱵᱟᱝᱠᱷᱟᱱ ᱫᱚ ᱟᱹᱞᱤᱧ ᱥᱟᱞᱟᱜ ᱰᱟᱭᱨᱮᱠᱴ ᱠᱚᱱᱴᱟᱠᱴ ᱛᱟᱵᱚᱱ ᱯᱮ, ᱢᱳᱵᱟᱭᱤᱞ ᱱᱚᱢᱵᱚᱨ ᱢᱟ ᱞᱟᱛᱟᱨ ᱨᱮ ᱢᱮᱱᱟᱜᱼᱟ᱾ ᱟᱨ ᱵᱟᱝᱠᱷᱟᱱ ᱢᱮᱞ ID ᱨᱮ ᱪᱟᱞᱟᱣ ᱠᱟᱛᱮ ᱚᱸᱰᱮ ᱠᱷᱚᱱ ᱯᱮ ᱡᱚᱲᱟᱣ ᱫᱟᱲᱮᱭᱟᱜᱼᱟ, ᱵᱟᱝᱠᱷᱟᱱ ᱫᱚ ᱟᱹᱞᱤᱧᱟᱜ ᱣᱮᱵᱥᱟᱭᱤᱴ ᱨᱮ ᱪᱟᱞᱟᱣ ᱠᱟᱛᱮ ᱚᱸᱰᱮ ᱠᱷᱚᱱ ᱦᱚᱸᱯᱮ ᱡᱚᱲᱟᱣ ᱫᱟᱲᱮᱭᱟᱞᱤᱧᱟ᱾ ᱛᱚ ᱵᱟᱹᱲᱛᱤ ᱡᱟᱹᱥᱛᱤ ᱫᱚ ᱵᱟᱝ ᱢᱮᱱ ᱠᱟᱛᱮ ᱱᱚᱰᱮ ᱠᱷᱚᱱ ᱟᱹᱞᱤᱧ ᱫᱚ ᱵᱤᱫᱟᱹᱭ ᱞᱤᱧ ᱦᱟᱛᱟᱣ ᱠᱮᱜᱼᱟ᱾ ᱢᱟ ᱮᱱᱠᱷᱟᱱ ᱡᱚᱦᱟᱨ ᱜᱮ᱾